ᱩᱥᱟᱹᱨᱟ ᱵᱟᱹᱧ ᱫᱟᱲᱮᱭᱟᱜ ᱠᱟᱱᱟ, ᱱᱚᱜᱼᱚᱭ ᱤᱧ ᱨᱩᱣᱟᱹ ᱨᱮᱧ ᱯᱟᱲᱟᱣ ᱟᱠᱟᱱ ᱛᱮ, ᱚᱱᱮ ᱚᱱᱟ ᱠᱷᱟᱹᱛᱤᱨ ᱛᱮ᱾ ᱟᱪᱪᱷᱟ, ᱪᱮᱫ ᱨᱩᱣᱟᱹ ᱨᱮᱢ ᱯᱟᱲᱟᱣ ᱠᱟᱱᱟ? ᱛᱚ ᱤᱭᱩᱴᱩᱵᱟᱨ ᱟᱯᱮ ᱡᱚᱛᱚ ᱦᱚᱲ ᱯᱮ ᱧᱮᱞ ᱠᱟᱫᱤᱧ ᱜᱮᱭᱟ ᱟᱨ ᱵᱟᱰᱟᱭ ᱜᱮᱭᱟ ᱤᱧ ᱫᱚ ᱪᱮᱫ ᱞᱮᱠᱟᱱ ᱤᱭᱩᱴᱩᱵᱟᱨ ᱠᱟᱹᱱᱟᱹᱧ ᱢᱮᱱᱛᱮ ᱜᱟᱛᱮ ᱠᱚ᱾ ᱦᱮᱸ ᱜᱟᱛᱮ ᱠᱚ, ᱛᱮᱦᱮᱧ ᱞᱟᱹᱭ ᱟᱵᱚᱱᱟ ᱟᱹᱰᱤ ᱫᱩᱠᱷᱚᱫ ᱠᱷᱚᱵᱚᱨ ᱱᱤᱭᱟᱹ ᱠᱟᱛᱮ ᱦᱮᱡ ᱮᱱᱟ ᱜᱟᱛᱮ ᱠᱚ᱾ ᱡᱟᱦᱟᱸ ᱵᱷᱤᱰᱤᱭᱳ ᱤᱱᱴᱨᱳ ᱨᱮᱵᱚᱱ ᱧᱮᱞ ᱮᱫᱟ ᱢᱤᱫᱴᱮᱱ ᱵᱷᱤᱰᱤᱭᱳ ᱠᱞᱤᱯ, ᱚᱱᱟ ᱤᱱᱴᱨᱳ ᱨᱮᱵᱚᱱ ᱵᱩᱡᱽ ᱫᱟᱲᱮᱭᱟᱜ ᱠᱟᱱᱟ ᱵᱷᱤᱰᱤᱭᱳ ᱠᱞᱤᱯ ᱚᱠᱚᱭᱟᱜ ᱠᱟᱱᱟ ᱢᱮᱱᱛᱮ᱾ ᱦᱮᱸ ᱜᱟᱛᱮ, ᱩᱱᱤ ᱢᱤᱫᱴᱮᱱ ᱥᱤᱝᱜᱟᱨ ᱠᱟᱱᱟ, ᱩᱱᱤ ᱥᱤᱝᱜᱟᱨ ᱫᱚ ᱟᱹᱰᱤ ᱛᱮᱫ ᱯᱷᱮᱢᱟᱥ ᱥᱤᱝᱜᱟᱨ ᱠᱟᱱᱟ, ᱟᱵᱚ ᱥᱟᱱᱛᱷᱟᱞᱤ ᱤᱱᱰᱟᱥᱴᱨᱤ ᱨᱮᱱ ᱮᱠ ᱱᱚᱢᱵᱚᱨ ᱥᱤᱝᱜᱟᱨ ᱠᱟᱱᱟ, ᱡᱟᱦᱟᱸ ᱫᱚ ᱵᱟᱱᱟᱢ ᱠᱚᱲᱟ ᱞᱮᱠᱟᱱᱟᱜ ᱯᱷᱮᱢᱟᱥ ᱥᱮᱨᱮᱧ ᱮ ᱥᱮᱨᱮᱧ ᱠᱟᱜ ᱛᱟᱵᱚᱱᱟ ᱜᱟᱛᱮ ᱠᱚ᱾ ᱵᱟᱱᱟᱢ ᱠᱚᱲᱟ, ᱵᱟᱱᱟᱢ ᱠᱚᱲᱟ 1, ᱵᱟᱱᱟᱢ ᱠᱚᱲᱟ 3 ᱯᱩᱨᱟᱹ ᱥᱮᱨᱮᱧ ᱠᱟᱫᱟ ᱜᱟᱛᱮ ᱠᱚ᱾ ᱚᱱᱟ ᱨᱮᱭᱟᱜ ᱥᱮᱨᱮᱧ ᱵᱚᱱ ᱧᱮᱞ ᱠᱷᱟᱡ ᱜᱮ ᱯᱩᱨᱟᱹ ᱤᱱᱟᱹᱜ ᱵᱷᱟᱭᱨᱟᱞ ᱠᱟᱱᱟ ᱜᱟᱛᱮ ᱠᱚ, ᱯᱩᱨᱟᱹ ᱠᱟᱨᱳᱲ ᱨᱮ ᱦᱚᱲ ᱛᱮ ᱵᱷᱤᱭᱩᱡᱽ ᱦᱮᱡ ᱠᱟᱱᱟ᱾ ᱦᱮᱸ ᱜᱟᱛᱮ ᱠᱚ, ᱱᱚᱣᱟ ᱥᱤᱝᱜᱟᱨ ᱡᱟᱦᱟᱸ ᱵᱚᱱ ᱧᱮᱞ ᱠᱮᱫᱮ, ᱱᱚᱣᱟ ᱵᱚᱵᱤᱛᱟ ᱢᱩᱨᱢᱩ ᱢᱮᱱ ᱠᱟᱛᱮ ᱵᱟᱰᱟᱭ, ᱱᱩᱭ ᱫᱚ ᱟᱹᱰᱤ ᱢᱩᱥᱠᱤᱞ ᱨᱮ ᱢᱮᱱᱟᱭᱟ ᱜᱟᱛᱮ ᱠᱚ᱾ ᱚᱱᱟᱛᱮ ᱟᱹᱰᱤ ᱢᱟᱪᱷᱟ, ᱠᱟᱹᱴᱤᱡ ᱢᱟᱪᱷᱟ ᱵᱷᱤᱰᱤᱭᱳ ᱛᱮ ᱟᱯᱮ ᱞᱟᱹᱭ ᱵᱚᱱᱟ ᱵᱚᱞᱮ ᱥᱟᱹᱨᱤᱜᱮ ᱱᱩᱭ ᱫᱩᱠ ᱨᱮ ᱢᱮᱱᱟᱭᱟ ᱥᱮ ᱵᱟᱹᱱᱩᱭᱟ ᱜᱟᱛᱮ ᱠᱚ᱾ ᱩᱱᱤᱭᱟᱜ ᱢᱤᱫᱴᱮᱱ ᱤᱱᱴᱟᱨᱵᱷᱤᱭᱩ ᱠᱚ ᱦᱟᱛᱟᱣᱮᱫ ᱠᱟᱱ ᱛᱟᱭᱟ, ᱛᱚᱠᱷᱚᱱ ᱩᱱᱤ ᱞᱟᱹᱭ ᱮᱫᱟ, "ᱤᱧ ᱫᱚ ᱟᱹᱰᱤ ᱫᱩᱠ ᱨᱮ ᱢᱮᱱᱟᱹᱧᱟ, ᱟᱹᱰᱤ ᱡᱟᱞᱟ ᱨᱮ ᱢᱮᱱᱟᱹᱧᱟ᱾" ᱟᱨ ᱩᱱᱤ ᱫᱚ ᱜᱟᱛᱮ ᱠᱚᱧ ᱞᱟᱹᱭ ᱵᱚᱱᱟ ᱪᱮᱫ ᱵᱤᱢᱟᱨᱮ ᱧᱟᱢ ᱠᱟᱫᱮᱭᱟ, ᱚᱱᱟᱧ ᱞᱟᱹᱭ ᱵᱚᱱᱟ᱾ ᱦᱮᱸ ᱜᱟᱛᱮ ᱠᱚ, ᱩᱱᱤ ᱫᱚ ᱱᱚᱣᱟ ᱵᱤᱢᱟᱨᱮ ᱧᱟᱢ ᱠᱟᱫᱮᱭᱟ, ᱠᱮᱱᱥᱟᱨ ᱵᱤᱢᱟᱨᱮ ᱧᱟᱢ ᱠᱟᱫᱮᱭᱟ ᱜᱟᱛᱮ ᱠᱚ᱾ ᱩᱥᱟᱹᱨᱟ ᱵᱟᱹᱧ ᱫᱟᱲᱮᱭᱟᱜ ᱠᱟᱱᱟ, ᱱᱚᱜᱼᱚᱭ ᱤᱧ ᱨᱩᱣᱟᱹ ᱨᱮᱧ ᱯᱟᱲᱟᱣ ᱟᱠᱟᱱ ᱛᱮ, ᱚᱱᱮ ᱚᱱᱟ ᱠᱷᱟᱹᱛᱤᱨ ᱛᱮ᱾ ᱟᱪᱪᱷᱟ, ᱪᱮᱫ ᱨᱩᱣᱟᱹ ᱨᱮᱢ ᱯᱟᱲᱟᱣ ᱠᱟᱱᱟ? ᱨᱩᱣᱟᱹ ᱫᱚ ᱱᱚᱣᱟ ᱜᱤᱧ ᱯᱟᱲᱟᱣᱱᱟ, ᱵᱚᱞᱮ ᱚᱱᱮ 2024 ᱨᱮᱢᱟ 18 ᱮᱯᱨᱤᱞ ᱢᱟ ᱛᱮᱧᱟᱝ ᱮ ᱵᱟᱹᱲᱤᱡ ᱮᱱ, ᱩᱱᱤ ᱵᱟᱹᱲᱤᱡ ᱮᱱ᱾ ᱟᱨᱦᱚᱸ ᱚᱱᱟ ᱠᱷᱚᱡ ᱞᱟᱦᱟᱨᱮ 23 ᱨᱮᱢᱟ ᱩᱱᱤ ᱛᱟᱞᱟᱭᱤᱡ ᱠᱩᱲᱤ ᱛᱟᱦᱮᱸ ᱠᱟᱱᱟ, ᱛᱟᱞᱟᱫᱤ ᱨᱮᱱ᱾ ᱛᱟᱞᱟᱫᱤ ᱨᱮᱱ᱾ ᱦᱮᱸ, ᱩᱱᱤ ᱵᱟᱹᱲᱤᱡ ᱮᱱᱟ 26 ᱥᱮᱯᱴᱮᱢᱵᱚᱨ᱾ ᱟᱨ ᱞᱟᱜᱟ ᱞᱟᱹᱜᱤ ᱱᱩᱠᱤᱱ ᱠᱤᱱ ᱵᱟᱹᱲᱤᱡ ᱮᱱᱟ, ᱟᱨᱦᱚᱸ ᱤᱱᱟᱹ ᱠᱟᱛᱮᱫ ᱤᱧ ᱱᱚᱜᱼᱚᱭ ᱤᱧ ᱨᱩᱣᱟᱹᱜ ᱠᱟᱱᱟ᱾ ᱟᱪᱪᱷᱟ, ᱟᱢ ᱫᱚ ᱪᱮᱫ ᱨᱩᱣᱟᱹ ᱧᱟᱢ ᱠᱟᱜ ᱢᱮᱭᱟ? ᱤᱧ ᱫᱚ ᱨᱩᱣᱟᱹ ᱮᱱᱛᱮᱫ ᱰᱚᱠᱴᱚᱨᱟᱜ ᱨᱤᱯᱳᱨᱴ ᱞᱮᱠᱟᱛᱮ ᱟᱨ ᱚᱱᱟ ᱟᱭᱢᱟ ᱴᱷᱮᱡ ᱤᱧ ᱤᱭᱟᱹ ᱧᱮᱞ ᱦᱚᱪᱚᱭᱮᱱᱟᱹᱧ, ᱤᱭᱟᱹ ᱨᱟᱸᱪᱤ ᱨᱤᱢᱥ ᱨᱮ᱾ ᱟᱫᱚ ᱡᱚᱛᱚ ᱨᱤᱯᱳᱨᱴ ᱨᱮ ᱵᱚᱞᱮ ᱧᱟᱢ ᱟᱠᱟᱱ ᱛᱤᱧᱟᱹ, ᱤᱧ ᱫᱚ ᱵᱚᱞᱮᱧ ᱠᱮᱱᱥᱟᱨ ᱟᱠᱟᱱᱟ, ᱚᱱᱠᱟ ᱵᱚᱞᱮ ᱞᱟᱹᱭ ᱟᱹᱫᱤᱧᱟ ᱰᱚᱠᱴᱚᱨ᱾ ᱟᱫᱚ ᱚᱱᱟ ᱦᱤᱥᱟᱹᱵ ᱛᱮᱜᱮ ᱨᱟᱱ ᱠᱚᱫᱚᱭ ᱤᱢᱟᱹᱧ ᱠᱟᱱᱟ, ᱥᱮ ᱨᱟᱱ ᱦᱚᱪᱚᱭᱤᱫᱤᱧ ᱠᱟᱱᱟᱭ, ᱤᱭᱟᱹ ᱱᱚᱣᱟ ᱞᱟᱜᱟᱜᱼᱟ, ᱦᱟᱱᱟ ᱞᱟᱜᱟᱜᱼᱟ᱾ ᱟᱫᱚ ᱚᱱᱮ ᱩᱱᱤ ᱫᱚ ᱠᱮᱱᱥᱟᱨ ᱵᱤᱢᱟᱨ ᱧᱟᱢ ᱠᱟᱫᱮᱭᱟ, ᱚᱱᱟᱛᱮ ᱩᱱᱟᱹᱜ ᱢᱚᱡᱽ ᱥᱮᱨᱮᱧ ᱦᱚᱸ ᱵᱟᱝ ᱦᱤᱡᱩᱜ ᱠᱟᱱ ᱛᱟᱦᱮᱸ ᱠᱟᱱᱟ᱾ ᱢᱮᱱᱠᱷᱟᱱ ᱮᱱᱦᱚᱸ ᱡᱳᱥ ᱢᱮᱱᱟᱜ ᱛᱟᱭᱟ ᱜᱟᱛᱮ ᱠᱚ, ᱵᱚᱞᱮ ᱩᱱᱤ ᱦᱚᱸ ᱮᱱᱦᱚᱸᱭ ᱥᱮᱨᱮᱧ ᱫᱟᱲᱮᱭᱟᱜ ᱠᱟᱱᱟ ᱜᱟᱛᱮ ᱠᱚ᱾ ᱛᱚ ᱥᱮᱨᱮᱧᱮᱫ ᱠᱟᱱ ᱜᱮᱭᱟ ᱮᱱᱦᱚᱸ᱾ ᱟᱵᱚ ᱡᱚᱛᱚ ᱦᱚᱲ ᱵᱚᱱ ᱵᱤᱱᱛᱤᱭᱟ ᱥᱮᱵᱚᱱ ᱠᱚᱭᱟ ᱥᱮ ᱪᱟᱸᱫᱳ ᱵᱚᱸᱜᱟ ᱴᱷᱮᱱ ᱵᱚᱱ ᱱᱮᱦᱚᱨᱚᱜᱼᱟ, ᱵᱚᱞᱮ ᱩᱱᱤ ᱡᱮᱢᱚᱱ ᱢᱚᱡᱽ ᱛᱟᱦᱮᱱ᱾ ᱮᱱᱛᱮ ᱱᱩᱭ ᱫᱚ ᱟᱹᱰᱤ ᱢᱚᱡᱽ ᱥᱤᱝᱜᱟᱨ ᱠᱟᱱᱟᱭ ᱜᱟᱛᱮ ᱠᱚ, ᱱᱩᱭ ᱫᱚ ᱟᱹᱰᱤ ᱢᱚᱡᱽ ᱥᱮᱨᱮᱧ ᱨᱟᱹᱲ ᱢᱮᱱᱟᱜ ᱛᱟᱭᱟ᱾ ᱟᱭᱟᱜ ᱩᱢᱮᱨ ᱦᱤᱥᱟᱹᱵ ᱛᱮ ᱟᱹᱰᱤ ᱢᱚᱡᱽ ᱜᱮᱛᱟᱭᱟ, ᱟᱨ ᱱᱩᱭ ᱫᱚ ᱮᱠᱮᱱ ᱥᱚᱢᱟᱡᱽ ᱨᱮᱭᱟᱜ ᱥᱮᱨᱮᱧᱟ ᱜᱟᱛᱮ ᱠᱚ᱾ ᱟᱨ ᱥᱚᱢᱟᱡᱽ ᱨᱮᱭᱟᱜ ᱥᱮᱨᱮᱧ ᱡᱚ ᱫᱚ ᱰᱟᱵᱚᱞ ᱢᱤᱱᱤᱝ ᱵᱟᱹᱱᱩᱜ, ᱚᱱᱠᱟᱱᱟᱜ ᱵᱟᱹᱱᱩᱜ ᱚᱱᱠᱟᱱᱟᱜ ᱥᱮᱨᱮᱧ ᱮ ᱥᱮᱨᱮᱧ ᱜᱟᱛᱮ ᱠᱚ᱾ ᱮᱱᱛᱮ ᱟᱹᱰᱤ ᱟᱭᱢᱟ ᱦᱚᱲ ᱱᱚᱝᱠᱟᱱᱟᱜ ᱥᱤᱠᱷᱟᱹᱣᱱᱟ ᱥᱮᱨᱮᱧ ᱮᱢᱟ ᱵᱚᱱ ᱠᱟᱱᱟ ᱟᱨ ᱟᱹᱰᱤ ᱢᱚᱡᱽ ᱮ ᱮᱱᱴᱟᱨᱴᱮᱱᱢᱮᱱᱴ ᱠᱟᱜ ᱵᱚᱱᱟ ᱟᱨ ᱟᱹᱰᱤ ᱜᱟᱱᱮ ᱨᱟᱹᱥᱠᱟᱹ ᱦᱚᱪᱚ ᱠᱟᱜ ᱵᱚᱱᱟ᱾ ᱟᱨ ᱤᱧ ᱦᱚᱸ ᱩᱱᱤᱭᱟᱜ ᱥᱮᱨᱮᱧ ᱫᱚᱧ ᱠᱩᱥᱤᱭᱟᱜ ᱛᱟᱭᱟ ᱜᱟᱛᱮ ᱠᱚ᱾ ᱟᱨ ᱟᱭᱢᱟ ᱥᱮᱨᱮᱧ ᱜᱮ ᱵᱷᱟᱭᱨᱟᱞ ᱠᱟᱱ ᱛᱟᱭᱟ ᱜᱟᱛᱮ ᱠᱚ᱾ ᱤᱧ ᱞᱟᱹᱭ ᱵᱚᱱᱟ, ᱵᱟᱱᱟᱢ ᱠᱚᱲᱟ ᱫᱚ ᱟᱹᱰᱤ ᱛᱤᱧ ᱠᱩᱥᱤᱭᱟᱜᱼᱟ᱾ ᱟᱨ ᱱᱤᱛᱚᱜ ᱤᱧ ᱟᱸᱡᱚᱢ ᱠᱟᱫᱟ, ᱮᱱᱛᱮ ᱱᱤᱛᱚᱜ ᱧᱮᱞ ᱠᱷᱟᱱ ᱤᱧᱟᱹᱜ ᱯᱷᱮᱥ ᱯᱮ ᱧᱮᱞ ᱫᱟᱲᱮᱭᱟᱜ ᱠᱟᱱᱟ, ᱤᱧ ᱫᱚ ᱱᱤᱛᱚᱜ ᱡᱟᱹᱯᱤᱫ ᱵᱮᱨᱮᱫ ᱠᱟᱛᱮᱧ ᱵᱮᱨᱮᱫ, ᱢᱚᱛᱞᱚᱵ ᱫᱩᱫᱽᱲᱩᱝ ᱫᱤᱧ ᱠᱟᱱ ᱛᱟᱦᱮᱸ ᱠᱟᱱᱟ᱾ ᱟᱨ ᱱᱤᱛᱚᱜ ᱟᱹᱭᱩᱵ ᱠᱟᱱᱟ, 9ᱴᱟ 11ᱴᱟ ᱢᱚᱛᱚ ᱦᱩᱭᱩᱜ ᱠᱟᱱᱟ᱾ ᱟᱨ ᱟᱹᱭᱩᱵ ᱵᱮᱨᱮᱫ ᱠᱟᱛᱮ ᱱᱤᱛᱚᱜ ᱵᱷᱤᱰᱤᱭᱳᱧ ᱵᱮᱱᱟᱣ ᱫᱟ ᱜᱟᱛᱮ ᱠᱚ᱾ ᱮᱱᱛᱮ ᱱᱩᱭᱟᱜ ᱵᱷᱤᱰᱤᱭᱳ ᱧᱮᱞ ᱠᱟᱛᱮ ᱟᱹᱰᱤ ᱫᱩᱠ ᱤᱧ ᱵᱩᱡᱷᱟᱹᱣ ᱠᱮᱫᱟ, ᱚᱱᱟᱛᱮ ᱟᱯᱮ ᱴᱷᱮᱱ ᱥᱚᱫᱚᱨ ᱥᱟᱱᱟ ᱠᱤᱫᱤᱧᱟ᱾ ᱟᱨ ᱡᱩᱫᱤ ᱟᱯᱮᱭᱟᱜ ᱢᱚᱱᱮ ᱢᱮᱱᱟᱜ ᱠᱷᱟᱱ, ᱫᱟᱭᱟ ᱠᱟᱛᱮ ᱠᱚᱭ ᱛᱟᱵᱚᱱ ᱯᱮ ᱥᱮ ᱵᱤᱱᱛᱤ ᱛᱟᱵᱚᱱ ᱯᱮ, ᱪᱟᱸᱫᱳ ᱵᱚᱸᱜᱟ ᱴᱷᱮᱱ ᱱᱮᱦᱚᱨᱚᱜ ᱛᱟᱵᱚᱱ ᱯᱮ ᱡᱮ ᱱᱩᱭᱟᱜ ᱠᱮᱱᱥᱟᱨ ᱨᱳᱜᱽ ᱪᱟᱵᱟᱜ ᱛᱟᱭᱟ ᱟᱨ ᱢᱚᱸᱡᱽ ᱛᱮ ᱟᱨᱦᱚᱸ ᱥᱮᱨᱮᱧ ᱨᱟᱹᱥᱠᱟᱹ ᱦᱚᱪᱚ ᱫᱟᱲᱮᱭᱟᱵᱚᱱ ᱜᱟᱛᱮ ᱠᱚ᱾ ᱦᱮᱸ ᱜᱟᱛᱮ ᱠᱚ, ᱨᱩᱣᱟᱹ ᱦᱟᱹᱥᱩ ᱫᱩᱠ ᱥᱩᱠ ᱫᱚ ᱵᱟᱝ ᱪᱟᱵᱟᱜᱼᱟ, ᱢᱮᱱᱠᱷᱟᱱ ᱫᱟᱭᱟ ᱢᱤᱫᱴᱮᱱ ᱛᱟᱦᱮᱱᱟ ᱢᱤᱫᱴᱮᱱ ᱠᱷᱟᱥ ᱦᱚᱲ ᱞᱟᱹᱜᱤᱫ ᱫᱚ, ᱢᱤᱫᱴᱮᱱ ᱱᱮᱦᱚᱨ ᱫᱚ ᱠᱚᱭ ᱱᱮᱦᱚᱨ ᱡᱟᱹᱨᱩᱲ ᱠᱟᱱᱟ᱾ ᱯᱟᱥᱮᱡ ᱦᱩᱭ ᱫᱟᱲᱮᱭᱟᱜ ᱠᱷᱟᱡ ᱟᱵᱚᱣᱟᱜ ᱱᱮᱦᱚᱨ ᱛᱮ ᱛᱷᱚᱲᱟ ᱜᱟᱱ ᱢᱚᱡᱚᱜ ᱟᱨ ᱵᱟᱨᱭᱟ ᱜᱟᱱ ᱥᱮᱨᱮᱧ ᱟᱨ ᱨᱟᱹᱥᱠᱟᱹ ᱴᱚᱯ ᱜᱟᱱ ᱥᱮᱨᱮᱧ ᱩᱫᱩᱜ ᱫᱟᱲᱮᱭᱟᱵᱚᱱ᱾ ᱦᱮᱸ ᱜᱟᱛᱮ ᱠᱚ, ᱡᱟᱹᱥᱛᱤ ᱪᱮᱫ ᱵᱟᱝ ᱵᱟᱠᱚᱣᱟᱥ ᱠᱟᱛᱮ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱮᱫᱟ᱾ ᱟᱨ ᱟᱭᱢᱟ ᱵᱷᱤᱰᱤᱭᱳ ᱵᱚᱱ ᱧᱮᱞ ᱠᱮᱫ ᱜᱮᱭᱟ᱾ ᱟᱨ ᱦᱮᱸ ᱜᱟᱛᱮ ᱵᱚᱱ ᱞᱟᱹᱭ ᱟᱵᱚᱱᱟ, ᱟᱯᱮ ᱫᱚ ᱤᱧᱟᱹᱜ ᱪᱮᱱᱮᱞ ᱫᱚ ᱟᱹᱰᱤ ᱠᱚᱢ ᱯᱮ ᱥᱟᱵᱥᱠᱨᱟᱭᱤᱵ ᱠᱟᱱᱟ, ᱟᱹᱰᱤ ᱠᱚᱢ ᱯᱮ ᱧᱮᱞᱮᱫ ᱠᱟᱱ ᱛᱤᱧᱟ᱾ ᱟᱨ ᱧᱮᱞᱮᱫ ᱠᱟᱱ ᱠᱷᱟᱡ ᱯᱮ ᱵᱟᱯᱮ ᱞᱟᱭᱤᱠ ᱮᱫᱟ ᱜᱟᱛᱮ ᱠᱚ᱾ ᱟᱫᱚ ᱚᱱᱟᱛᱮ ᱟᱯᱮ ᱴᱷᱮᱱ ᱱᱮᱦᱚᱨ ᱛᱟᱦᱮᱱᱟ ᱡᱮᱢᱚᱱ ᱞᱟᱭᱤᱠ ᱯᱮ, ᱥᱟᱱᱟᱢ ᱤᱭᱩᱴᱩᱵᱟᱨ ᱞᱮᱠᱟ ᱜᱮ ᱱᱮᱦᱚᱨ ᱤᱧᱟᱹᱜ ᱛᱟᱦᱮᱱ ᱠᱟᱱᱟ, ᱤᱧᱟᱹᱜ ᱡᱟᱹᱨᱩᱲ ᱞᱟᱭᱤᱠ ᱛᱤᱧ ᱯᱮ ᱜᱟᱛᱮ ᱠᱚ᱾ ᱟᱨ ᱟᱯᱮ ᱯᱮ ᱞᱟᱭᱤᱠ ᱤᱧ ᱠᱷᱟᱡ ᱤᱧᱟᱹᱜ ᱢᱳᱴᱤᱵᱷᱮᱥᱚᱱ ᱵᱟᱲᱦᱟᱜ ᱛᱤᱧᱟ ᱜᱟᱛᱮ ᱠᱚ᱾ ᱟᱹᱰᱤ ᱠᱚᱥᱴᱚ ᱛᱮ ᱚᱸᱰᱮ ᱵᱮᱱᱟᱣ ᱦᱩᱭᱩᱜ ᱠᱟᱱᱟ ᱜᱟᱛᱮ ᱠᱚ᱾ ᱟᱯᱮ ᱵᱟᱲᱟᱭ ᱜᱮᱭᱟ ᱤᱧ ᱠᱮᱨᱟᱞᱟ ᱫᱤᱥᱚᱢ ᱨᱮ ᱢᱤᱱᱟᱹᱧᱟ ᱜᱟᱛᱮ ᱠᱚ, ᱟᱨ ᱠᱮᱨᱟᱞᱟ ᱫᱤᱥᱚᱢ ᱨᱮ ᱫᱤᱱ ᱵᱷᱚᱨ 12 ᱜᱷᱚᱱᱴᱟ ᱠᱟᱹᱢᱤ ᱢᱮ, 12 ᱜᱷᱚᱱᱴᱟ ᱠᱟᱹᱢᱤ ᱯᱚᱨᱮ ᱦᱤᱡᱩᱜ ᱢᱮ ᱟᱨ ᱵᱷᱤᱰᱤᱭᱳ ᱟᱯᱮ ᱵᱟᱠᱷᱨᱟ ᱵᱮᱱᱟᱣ ᱦᱩᱭᱩᱜ ᱠᱟᱱᱟ ᱜᱟᱛᱮ ᱠᱚ᱾ ᱟᱨ ᱮᱱᱦᱚᱸ ᱟᱯᱮ ᱵᱟᱠᱷᱨᱟ ᱵᱷᱤᱰᱤᱭᱳᱧ ᱵᱮᱱᱟᱣ ᱮᱫᱟ, ᱮᱱᱦᱚᱸ ᱟᱯᱮ ᱴᱷᱮᱱ ᱤᱧ ᱟᱹᱜᱩᱭᱮᱫ ᱠᱟᱱ ᱜᱮᱭᱟ, ᱮᱱᱦᱚᱸ ᱵᱟᱯᱮ ᱥᱟᱯᱳᱨᱴ ᱮᱫᱟ ᱜᱟᱛᱮ ᱠᱚ᱾ ᱦᱮᱸ ᱜᱟᱛᱮ, ᱡᱟᱹᱥᱛᱤ ᱪᱮᱫ ᱤᱧ ᱢᱮᱱᱟ, ᱡᱟᱹᱥᱛᱤ ᱵᱟᱠᱚᱣᱟᱥ ᱵᱟᱝ ᱢᱮᱱᱛᱮ ᱢᱟ ᱟᱪᱪᱷᱟ ᱱᱚᱰᱮ ᱜᱮᱧ ᱢᱩᱪᱟᱹᱫ ᱮᱫᱟ᱾ ᱢᱟ ᱟᱪᱪᱷᱟ᱾